ᱡᱟᱦᱟᱸᱭ ᱜᱮᱢ ᱟᱸᱡᱚᱢᱮᱭᱟ᱾ ᱵᱨᱮᱠᱟᱯ, ᱵᱨᱮᱠᱟᱯ, ᱦᱮᱸ, ᱵᱨᱮᱠᱟᱯ ᱚᱱᱟ ᱪᱟᱹᱞᱩᱭ ᱢᱮ᱾ ᱢᱟ ᱭᱟ ᱦᱟᱱᱟ ᱵᱨᱮᱠᱟᱯ, ᱠᱷᱟᱹᱞᱤ ᱛᱮ ᱚᱱᱟ ᱵᱨᱮᱠᱟᱯ ᱜᱟᱱᱟ ᱠᱚ ᱪᱟᱹᱞᱩ᱾ ᱴᱷᱤᱠ ᱜᱮᱭᱟ᱾ ᱟᱪᱪᱷᱟ᱾ ᱢᱟᱥᱮ ᱚᱱᱟ ᱥᱮᱭ ᱨᱮᱜᱮ ᱞᱟᱹᱭ ᱢᱮ᱾ ᱦᱮᱸ, ᱞᱟᱹᱭ ᱫᱟ ᱛᱚᱵᱮ᱾ ᱟᱨᱮ ᱟᱢ ᱜᱮᱛᱚ ᱫᱩᱱᱫᱷᱤ, ᱤᱧ ᱠᱷᱚᱱᱮᱢ ᱥᱟᱦᱟ ᱥᱟᱺᱜᱤᱧ ᱱᱟ᱾ ᱟᱨᱮ ᱪᱮᱫ ᱤᱧ ᱞᱟᱹᱭ ᱟᱢᱟ, ᱤᱱᱟᱹᱜ ᱜᱮ ᱵᱷᱚᱨᱥᱟ ᱛᱟᱦᱮᱸ ᱞᱮᱱ ᱛᱤᱧᱟᱹ ᱤᱧ ᱨᱮᱱ ᱫᱩᱱᱫᱷᱤ ᱴᱷᱮᱱ᱾ ᱫᱤᱞ ᱨᱤᱧ ᱯᱷᱳᱴᱳ ᱫᱚᱦᱚ ᱞᱮᱫᱮᱭᱟ᱾ ᱫᱤᱞ ᱨᱮᱫᱚ ᱪᱤᱠᱟᱹᱭᱟᱢ ᱯᱷᱳᱴᱳ ᱫᱚᱦᱚᱭᱮ ᱠᱟᱱᱟ? ᱢᱳᱵᱟᱭᱤᱞ ᱦᱟᱱᱟ ᱦᱟᱴᱟᱜ ᱞᱮᱠᱟ ᱚᱲᱟᱜ ᱨᱮᱢ ᱫᱚᱦᱚ ᱟᱠᱟᱫ, ᱚᱱᱟ ᱫᱚ ᱪᱤᱠᱟᱹ ᱟᱠᱟᱫ ᱛᱟᱦᱮᱸᱜᱼᱟ? ᱚᱱᱟ ᱨᱮᱢ ᱯᱷᱳᱴᱳ ᱫᱚᱦᱚ ᱠᱷᱟᱡ ᱫᱚᱢ ᱪᱤᱠᱟ ᱠᱚᱜᱼᱟ? ᱟᱫᱚᱢ ᱢᱮᱱᱫᱟ ᱱᱤᱛᱤᱧ ᱧᱮᱞᱮᱭᱟ᱾ ᱟᱸᱡᱚᱢ ᱯᱮ ᱵᱚᱭᱦᱟ, ᱟᱸᱡᱚᱢ ᱯᱮ, ᱟᱸᱡᱚᱢ ᱯᱮ, ᱟᱸᱡᱚᱢ ᱯᱮ, ᱟᱸᱡᱚᱢ ᱯᱮ ᱵᱚᱭᱦᱟ, ᱟᱸᱡᱚᱢ᱾ ᱱᱩᱭ ᱞᱮᱠᱟ ᱫᱚ ᱟᱞᱚᱯᱮ ᱠᱟᱹᱢᱤᱭᱟ᱾ ᱪᱮᱫᱟᱜ ᱥᱮ ᱱᱩᱭ ᱫᱤᱞ ᱨᱮ ᱯᱷᱳᱴᱳ ᱫᱚᱦᱚ ᱞᱮᱫᱮᱭᱟ᱾ ᱢᱳᱵᱟᱭᱤᱞ ᱱᱮᱛᱟᱨ ᱩᱰᱩᱠ ᱠᱟᱱᱟ, ᱢᱳᱵᱟᱭᱤᱞ ᱛᱮ ᱯᱷᱳᱴᱳ ᱫᱚᱦᱚ ᱠᱚᱯᱮ᱾ ᱡᱟᱦᱟᱸ ᱛᱤᱨᱮᱜᱮ ᱧᱮᱞ ᱥᱟᱱᱟ ᱢᱮᱭᱟ, ᱛᱤ ᱨᱮᱜᱮᱢ ᱧᱮᱞ ᱫᱟᱲᱮᱭᱟᱜᱼᱟ᱾ ᱪᱮᱫ ᱚᱱᱠᱟ ᱟᱱᱰᱨᱟᱱ ᱰᱨᱩᱱ ᱠᱚᱭᱚᱜ ᱵᱟᱲᱟᱭᱮᱫᱟ? ᱞᱟᱭᱤᱠ ᱵᱟᱴᱚᱱ ᱵᱟᱢ ᱧᱮᱞ ᱧᱟᱢ ᱮᱫᱟ ᱥᱮ? ᱟᱨᱮ ᱞᱟᱭᱤᱠ ᱢᱮ᱾ ᱤᱨᱩᱜ ᱢᱮᱭᱟ ᱜᱟᱲᱵᱮ ᱥᱟᱲᱵᱮ, ᱟᱢ ᱜᱮ ᱥᱟᱱᱟᱢᱮᱢ ᱜᱟᱲᱵᱮ ᱥᱟᱲᱵᱮ ᱪᱟᱵᱟ ᱠᱮᱫᱟ᱾ ᱞᱟᱭᱤᱠ ᱯᱮ, ᱠᱚᱢᱮᱱᱴ ᱠᱟᱛᱮ ᱞᱟᱹᱭ ᱯᱮ, ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ, ᱟᱞᱚᱯᱮ ᱦᱤᱲᱤᱧᱟ᱾